ᱥᱟᱱᱟᱢ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱟᱨ ᱛᱮᱦᱮᱧ ᱞᱮ ᱪᱟᱞᱟᱜ ᱠᱟᱱᱟ ᱟᱥᱟᱢ ᱵᱚᱞ ᱮᱱᱮᱡ ᱞᱟᱹᱜᱤᱫ᱾ ᱟᱨ ᱤᱧ ᱱᱚᱰᱮᱧ ᱫᱩᱲᱩᱵ ᱟᱠᱟᱱᱟ ᱨᱟᱸᱪᱤ ᱠᱟᱢᱟᱠᱠᱷᱟ ᱮᱠᱥᱯᱨᱮᱥ ᱞᱮ ᱫᱩᱲᱩᱵ ᱟᱠᱟᱱᱟ ᱱᱤᱛᱚᱜ᱾ ᱟᱨ ᱵᱟᱥ ᱱᱤᱛᱚᱜ ᱥᱮᱴᱮᱨ ᱟᱠᱟᱱᱟ᱾ 1 ᱜᱷᱚᱱᱴᱟ ᱫᱚ ᱵᱟᱝ, ᱟᱫᱷᱟ ᱜᱷᱚᱱᱴᱟ ᱞᱮᱴ ᱛᱟᱦᱮᱸ ᱠᱟᱱᱟ᱾ ᱟᱨ ᱮᱠᱪᱩᱭᱮᱞᱤ ᱤᱧᱟᱹᱜ ᱫᱚ ᱪᱮᱛᱟᱱ ᱨᱮ ᱥᱤᱴ ᱢᱮᱱᱟᱜᱼᱟ, ᱞᱟᱛᱟᱨ ᱤᱧ ᱨᱮᱥᱴ ᱦᱟᱛᱟᱲ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱣᱮᱴᱤᱝ ᱠᱟᱛᱮ ᱪᱮᱫ ᱞᱮᱠᱟ ᱢᱮᱫ ᱠᱚ ᱪᱮᱫ ᱞᱮᱠᱟ ᱪᱚ ᱧᱮᱞᱚᱜ ᱠᱟᱱᱟ᱾ ᱟᱨ ᱦᱟᱸᱜ ᱥᱮᱴᱮᱨᱚᱜ ᱟᱞᱮ ᱯᱟᱪᱮᱫ ᱞᱟᱜᱽ ᱵᱷᱟᱜᱽ ᱛᱤᱨᱮ, 7-8 ᱵᱟᱡᱟᱣ ᱜᱚᱫᱚᱜᱼᱟ ᱯᱟᱪᱮᱫ᱾ ᱱᱚᱰᱮ ᱢᱤᱫᱴᱟᱝ ᱠᱚᱲᱟ ᱛᱟᱞᱮ, ᱱᱚᱛᱮ ᱨᱮ ᱢᱤᱫᱴᱟᱝ ᱜᱤᱛᱤᱡ ᱠᱟᱱᱟ᱾ ᱟᱨ ᱱᱚᱛᱮ ᱨᱮ ᱵᱟᱨᱭᱟ᱾ निकाल दिया? अच्छा, ब्लॉग बन रहा है क्या? ᱚᱡᱤᱛ ᱫᱟᱫᱟ, ᱢᱟᱞᱩ᱾ हाय, हांसदा, हमारा चैनल उतारा हमारा। ᱱᱚᱰᱮ ᱢᱤᱫᱴᱮᱱ ᱠᱚᱲᱟ ᱧᱮᱞᱮ ᱠᱟᱱ ᱜᱮᱭᱟ᱾ ᱟᱨ ᱱᱚᱜᱼᱚᱭ ᱢᱤᱫᱴᱮᱱ ᱟᱞᱮ ᱞᱟᱵᱷᱟᱨ ᱵᱚᱭ ᱛᱟᱞᱮ᱾ 12 बंदा। बाकी एक ᱩᱱᱤ ᱥᱟᱞᱟᱜ ᱪᱮᱴᱤᱝ ᱮᱜᱼᱟ᱾ और मैं और हिमांशु और ᱟᱨ ᱢᱤᱫᱴᱮᱱ ᱦᱚᱠᱤ ᱞᱮᱧᱡᱤᱱ ᱥᱟᱝ᱾ हाय कर दे। हाय। पेडर, हाय बोल दे मेरे ऑडियंस को। हाय गाइस, सब्सक्राइब, शेयर करो, सब्सक्राइब करो चैनल को। लाल चाय। हैंस ली का चैनल को सब्सक्राइब करो, शेयर करो। कहाँ जा रहे हैं वो भी बता दे थोड़ा। Go to Kokrajhar. ᱴᱷᱤᱠ ᱜᱮᱭᱟ, ᱴᱷᱤᱠ ᱜᱮᱭᱟ, ᱛᱚᱵᱮ ᱱᱚᱛᱮ ᱠᱚᱲᱟᱧ ᱧᱮᱞ ᱞᱮᱠᱚ ᱜᱮ, ᱚᱠᱚᱭ ᱠᱚ ᱢᱮᱱᱟᱜ ᱠᱚᱣᱟ ᱦᱟᱸᱜ᱾ नहीं, लेट आ रहा हूँ भाई, लेट हो जाएगा। ᱱᱚᱰᱮ ᱥᱟᱱᱮᱞ᱾ ऊपर में है ना? ᱛᱟᱛᱟᱭ ᱫᱩᱲᱩᱵ ᱠᱟᱱ ᱛᱟᱦᱮᱱᱟ᱾ ᱟᱨ ᱱᱤᱛᱚᱜ ᱫᱚ ᱦᱟᱸᱜ ᱴᱨᱮᱱ ᱟᱹᱣᱨᱤ ᱞᱟᱲᱟᱜᱼᱟ᱾ ᱱᱚᱣᱟ ᱫᱚ NJP station ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱵᱟᱹᱠᱤ ᱠᱚᱫᱚ ᱦᱟᱸᱜ ᱦᱟᱱᱛᱮ 4 ᱱᱚᱢᱵᱚᱨ ᱠᱚ ᱫᱩᱲᱩᱵ, S6, X4 ᱨᱮᱠᱚ ᱫᱩᱲᱩᱵ ᱟᱠᱟᱱᱟ᱾ ᱟᱨ ᱱᱚᱛᱮ ᱟᱞᱮ ᱫᱚ X6 ᱨᱮ᱾ ᱱᱚᱜᱼᱚᱭ ᱛᱟᱞᱮ ᱥᱴᱮᱥᱚᱱ᱾ ᱛᱚ ᱴᱷᱤᱠ ᱜᱮᱭᱟ, ᱦᱟᱸᱰᱮ ᱥᱮᱱ ᱠᱟᱛᱮ ᱵᱚᱱ ᱧᱟᱯᱟᱢᱟ ᱦᱟᱸᱜ᱾ ᱱᱤᱛᱚᱜ ᱵᱞᱚᱜ ᱫᱚ ᱦᱟᱸᱜ ᱵᱟᱹᱧ ᱠᱚᱱᱴᱤᱱᱤᱭᱩᱭᱮᱫᱼᱟ, ᱛᱚ ᱦᱟᱸᱰᱮ ᱥᱮᱱ ᱠᱟᱛᱮ ᱜᱮᱵᱚᱱ ᱧᱟᱯᱟᱢᱟ ᱦᱟᱸᱜ᱾